ᱥᱟᱱᱟᱢ ᱠᱚ ᱡᱚᱦᱟᱨ᱾ ᱤᱧ ᱠᱟᱹᱲᱩᱨᱟᱢ ᱢᱩᱨᱢᱩ, ᱳᱰᱤᱥᱟ ᱯᱚᱱᱚᱛ ᱥᱮᱸᱜᱮᱞ ᱯᱟᱨᱜᱟᱱᱟ, ᱯᱷᱳᱨ ᱥᱴᱟᱨ ᱥᱮᱸᱜᱮᱞ ᱵᱷᱚᱞᱮᱱᱴᱤᱭᱟᱨ, ᱨᱟᱭᱨᱚᱝᱯᱩᱨ ᱡᱳᱱ᱾ ᱛᱮᱦᱮᱧ 9 ᱚᱜᱚᱥᱴ 2021, ᱛᱮᱦᱮᱧᱟᱜ ᱫᱤᱱ ᱫᱚ ᱵᱤᱥᱥᱚ ᱟᱹᱫᱤᱵᱟᱹᱥᱤ ᱫᱤᱵᱚᱥ ᱠᱟᱱᱟ᱾ ᱟᱫᱚ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱥᱟᱞᱟᱜ ᱛᱮ ᱛᱮᱦᱮᱧ ᱵᱚᱦᱚᱲᱫᱟ ᱵᱞᱚᱠ ᱵᱤᱰᱤᱳ ᱥᱟᱦᱮᱵᱽ ᱮᱭᱟᱭ ᱫᱚᱯᱷᱟ ᱫᱟᱹᱵᱤ ᱤᱫᱤ ᱠᱟᱛᱮᱱ ᱟᱞᱮ ᱫᱟᱹᱵᱤ ᱥᱟᱠᱟᱢ ᱞᱮ ᱮᱢᱟᱫ ᱫᱮᱭᱟ᱾ ᱟᱨ ᱩᱱᱠᱤᱱ ᱦᱚᱸ ᱱᱚᱣᱟ ᱫᱟᱹᱵᱤ ᱥᱟᱠᱟᱢ ᱪᱮᱛᱟᱱ ᱥᱮᱫ ᱠᱤᱱ ᱵᱷᱮᱡᱟᱭᱟ ᱢᱮᱱᱛᱮ ᱠᱤᱱ ᱞᱟᱹᱭ ᱠᱮᱜᱼᱟ᱾ ᱟᱫᱚ ᱛᱮᱦᱮᱧᱟᱜ ᱫᱤᱱ ᱫᱚ ᱜᱚᱴᱟ ᱜᱮ ᱱᱚᱣᱟ ᱫᱷᱟᱹᱨᱛᱤ ᱨᱤᱱ ᱟᱹᱫᱤᱵᱟᱹᱥᱤ ᱠᱚ, ᱱᱩᱠᱩ ᱫᱚ ᱟᱹᱰᱤ ᱱᱟᱪᱟᱨ ᱱᱟᱦᱟᱪᱟᱨ ᱨᱮ ᱢᱮᱱᱟᱜ ᱟᱠᱟᱫ ᱠᱚᱣᱟ᱾ ᱩᱱᱠᱩ ᱥᱚᱥᱚᱠᱛᱤᱠᱚᱨᱚᱱ ᱪᱮ ᱠᱮᱱᱮᱴᱮᱡᱚᱜ ᱞᱟᱹᱜᱤᱫ ᱛᱮᱦᱮᱧ ᱱᱚᱜᱼᱚᱭ ᱥᱚᱝᱭᱩᱠᱛᱚ ᱨᱟᱥᱴᱨᱚᱣᱟᱜ ᱤᱫᱤ ᱠᱟᱛᱮᱱ ᱟᱹᱫᱤᱵᱟᱹᱥᱤ ᱠᱚ ᱱᱚᱜᱼᱚᱭ 10 ᱥᱮᱨᱢᱟ ᱞᱟᱹᱜᱤᱫ ᱟᱨᱦᱚᱸ ᱫᱚᱲᱦᱟ 2022 ᱠᱷᱚᱱ 2032 ᱫᱷᱟᱹᱵᱤᱡ ᱱᱩᱠᱩ ᱟᱠᱚᱣᱟᱜ ᱵᱷᱟᱥᱟ, ᱥᱚᱝᱥᱠᱨᱤᱛᱤ, ᱯᱚᱨᱚᱢᱯᱚᱨᱟ ᱱᱚᱣᱟ ᱠᱚ ᱵᱟᱧᱪᱟᱣ ᱞᱟᱹᱜᱤᱫ ᱱᱩᱠᱩ ᱫᱟᱣ ᱮ ᱮᱢ ᱟᱠᱟᱫ ᱠᱚᱣᱟ᱾ ᱟᱫᱚ ᱟᱹᱰᱤᱜᱟᱱ ᱡᱟᱭᱜᱟ ᱨᱮ ᱧᱮᱞᱚᱜᱚᱜ ᱠᱟᱱᱟ ᱡᱮ ᱵᱤᱥᱥᱚ ᱟᱹᱫᱤᱵᱟᱹᱥᱤ ᱫᱤᱵᱚᱥ ᱫᱚᱠᱚ ᱢᱟᱱᱟᱣᱮᱫ ᱜᱮᱭᱟ, ᱢᱮᱱᱠᱷᱟᱱ ᱩᱱᱠᱩ ᱫᱚ ᱧᱩ ᱡᱚᱢ, ᱮᱱᱮᱡ ᱥᱮᱨᱮᱧ ᱥᱩᱢᱩᱝ᱾ ᱢᱮᱱᱠᱷᱟᱱ ᱟᱹᱫᱤᱵᱟᱹᱥᱤ ᱪᱮᱫ ᱪᱮᱫ ᱛᱮ ᱩᱱᱠᱩ ᱠᱚ ᱵᱟᱧᱪᱟᱣᱜᱼᱟ, ᱚᱱᱟ ᱠᱟᱹᱢᱤ ᱦᱚᱨᱟ ᱨᱮᱫᱚ ᱟᱹᱫᱤᱵᱟᱹᱥᱤ ᱠᱚ ᱵᱟᱹᱱᱩᱜ ᱠᱚᱣᱟ, ᱚᱱᱟ ᱩᱞᱴᱟᱹ ᱠᱟᱹᱢᱤ ᱦᱚᱨᱟ ᱨᱮ ᱢᱮᱱᱟᱜ ᱠᱚᱣᱟ᱾ ᱟᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱩᱛᱛᱚ ᱛᱮ ᱵᱷᱟᱨᱚᱛ ᱨᱮᱱᱟᱜ ᱢᱚᱬᱮ ᱜᱚᱴᱟᱝ ᱯᱚᱱᱚᱛ ᱨᱮ ᱜᱚᱴᱟ ᱜᱮ ᱱᱚᱝᱠᱟ ᱵᱤᱰᱤᱳ, ᱠᱚᱞᱮᱠᱴᱚᱨ ᱛᱷᱚᱨᱚ ᱛᱮ ᱱᱚᱣᱟ ᱜᱮᱭᱟᱯᱚᱱ ᱮᱢᱚᱜᱚᱜ ᱠᱟᱱᱟ ᱮᱭᱟᱭ ᱫᱚᱯᱷᱟ ᱫᱟᱹᱵᱤ ᱤᱫᱤ ᱠᱟᱛᱮᱱ᱾ ᱢᱤᱫ ᱨᱮᱫᱚ ᱢᱮᱱᱟᱜᱼᱟ 2021 ᱡᱚᱱᱚᱜᱚᱬᱚᱱᱟ ᱨᱮ ᱥᱟᱨᱱᱟ ᱫᱷᱚᱨᱚᱢ ᱠᱳᱰ ᱢᱟᱱᱱᱚᱛᱟ ᱥᱚᱨᱠᱟᱨᱮ ᱮᱢᱚᱜ ᱢᱟ᱾ ᱫᱚᱥᱟᱨ ᱨᱮᱫᱚ ᱥᱟᱱᱛᱟᱲᱤ ᱵᱷᱟᱥᱟ ᱡᱷᱟᱲᱠᱷᱚᱸᱰ ᱨᱮ ᱦᱤᱱᱫᱤ ᱥᱟᱞᱟᱜ ᱛᱮ ᱯᱨᱚᱛᱷᱚᱢ ᱨᱟᱡᱽ ᱵᱷᱟᱥᱟ ᱫᱚᱨᱡᱟᱭ ᱮᱢᱟᱵᱚᱱ ᱢᱟ᱾ ᱟᱨ ᱦᱳ, ᱢᱩᱱᱰᱟ, ᱠᱩᱰᱩᱠ, ᱠᱷᱟᱲᱭᱟ ᱟᱹᱫᱤ ᱵᱷᱟᱥᱟ ᱥᱚᱝᱵᱤᱫᱷᱟᱱ ᱨᱮᱱᱟᱜ ᱚᱥᱴᱚᱢ ᱚᱱᱩᱪᱷᱮᱫ ᱨᱮᱭ ᱥᱟᱹᱢᱤᱞ ᱢᱟ᱾ ᱛᱤᱱ ᱨᱮᱫᱚ ᱡᱷᱟᱲᱠᱷᱚᱸᱰᱤ ᱰᱚᱢᱤᱥᱟᱭᱤᱞ ᱟᱨ ᱮᱢᱟᱱ ᱥᱟᱝᱵᱤᱫᱷᱟᱱᱤᱠ ᱠᱟᱹᱱᱩᱱᱤ ᱚᱫᱷᱤᱠᱟᱨ ᱚᱱᱟ ᱥᱚᱨᱠᱟᱨ ᱨᱚᱠᱠᱷᱟᱭ ᱢᱟᱭ᱾ ᱪᱟᱨ ᱨᱮᱫᱚ CNT SPT ᱠᱟᱹᱱᱩᱱ ᱨᱚᱠᱠᱷᱟ ᱥᱟᱞᱟᱜ ᱛᱮ ᱵᱤᱨ ᱥᱚᱦᱤᱫ ᱥᱤᱫᱚ ᱢᱩᱨᱢᱩ ᱟᱨ ᱵᱤᱨᱥᱟ ᱢᱩᱱᱰᱟ ᱵᱚᱝᱥᱚ ᱧᱩᱛᱩᱢ ᱛᱮ ᱥᱚᱢᱢᱟᱱ, ᱥᱩᱨᱚᱠᱠᱷᱟ ᱟᱨ ᱥᱚᱢᱨᱩᱫᱷᱤ ᱥᱟᱞᱟᱜ ᱛᱮ ᱵᱟᱨᱭᱟ ᱴᱨᱟᱥᱴ ᱮ ᱜᱚᱴᱷᱚᱱ ᱢᱟ᱾ 5 ᱨᱮᱫᱚ ᱟᱥᱟᱢ ᱟᱨ ᱟᱱᱰᱟᱢᱟᱱ ᱨᱤᱱ ᱡᱷᱟᱲᱠᱷᱚᱸᱰᱤ ᱟᱹᱫᱤᱵᱟᱹᱥᱤ ᱠᱚ ᱟᱹᱰᱤ ᱞᱚᱜᱚᱱ ᱛᱮ ᱚᱱᱩᱥᱩᱪᱤᱛ ᱡᱚᱱᱡᱟᱹᱛᱤ ᱪᱮ ST ᱨᱮᱱᱟᱝ ᱫᱚᱨᱡᱟᱭ ᱮᱢᱟ ᱠᱚᱢᱟ᱾ 6 ᱨᱮᱫᱚ ᱵᱤᱥᱛᱷᱟᱯᱚᱱ, ᱯᱚᱞᱟᱭᱚᱱ ᱟᱨ ᱦᱤᱭᱩᱢᱟᱱ ᱴᱨᱟᱯᱷᱤᱠᱤᱝ ᱨᱳᱠ ᱞᱟᱜᱟᱣ ᱢᱟᱭ᱾ ᱥᱚᱦᱤᱫ ᱥᱤᱫᱚ ᱢᱩᱨᱢᱩ ᱵᱚᱝᱥᱚᱡᱽ ᱨᱤᱱᱤᱡ ᱨᱟᱢᱮᱥᱣᱚᱨ ᱢᱩᱨᱢᱩ ᱟᱨ ᱨᱩᱯᱟᱹ ᱛᱤᱨᱠᱤᱭᱟᱜ ᱥᱚᱱᱫᱤᱜᱫᱷᱚ ᱦᱚᱛᱛᱟ ᱞᱟᱹᱜᱤᱫ CBI ᱡᱟᱸᱪ ᱦᱩᱭᱩᱜ ᱢᱟ᱾ ᱟᱫᱚ ᱱᱚᱜᱼᱚᱭ ᱮᱭᱟᱭ ᱜᱚᱴᱟᱝ ᱫᱚᱯᱷᱟ᱾ ᱟᱫᱚ ᱱᱚᱣᱟ ᱫᱚᱯᱷᱟ ᱜᱮ ᱟᱵᱚ ᱵᱷᱟᱨᱚᱛ ᱨᱤᱱᱤᱡ ᱨᱟᱥᱴᱨᱚᱯᱚᱛᱤ ᱴᱷᱮᱱ ᱱᱚᱣᱟ BDO ᱵᱚᱦᱚᱲᱫᱟ ᱛᱷᱚᱨᱚ ᱛᱮ ᱱᱚᱣᱟ ᱵᱷᱮᱡᱟᱭᱮᱱᱟ᱾ ᱟᱫᱚ ᱱᱚᱣᱟ ᱫᱟᱹᱵᱤ ᱠᱚ ᱟᱵᱚᱣᱟᱜ ᱡᱩᱫᱤ ᱥᱚᱯᱷᱚᱞ ᱞᱮᱱᱠᱷᱟᱱ ᱟᱹᱫᱤᱵᱟᱹᱥᱤ ᱱᱤᱦᱟᱹᱛᱤ ᱟᱵᱚ ᱵᱚ ᱵᱟᱧᱪᱟᱣᱜᱼᱟ, ᱱᱤᱦᱟᱹᱛᱤ ᱵᱚ ᱠᱮᱴᱮᱡᱚᱜᱼᱟ ᱢᱮᱱᱛᱮ ᱱᱚᱣᱟ ᱩᱭᱦᱟᱹᱨ ᱢᱮᱱᱟᱜᱼᱟ᱾ ᱟᱫᱚ ᱱᱤᱭᱟᱹ ᱠᱚ ᱢᱮᱱ ᱠᱟᱛᱮ ᱜᱮ ᱢᱟ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾